ᱪᱮᱫ ᱞᱮᱠᱟ ᱠᱟᱛᱮ ᱡᱚᱠᱠᱷᱟ ᱟᱡᱟᱨ ᱵᱚᱱ ᱴᱮᱠᱟᱣ ᱫᱟᱨᱟᱢ ᱫᱟᱲᱮᱭᱟᱜᱼᱟ? ᱡᱚᱠᱠᱷᱟ ᱥᱮ ᱴᱤᱵᱤ ᱫᱚ ᱵᱮᱠᱴᱮᱨᱤᱭᱟ ᱠᱷᱟᱹᱛᱤᱨ ᱦᱩᱭᱩᱜ ᱢᱤᱫᱴᱟᱝ ᱜᱩᱨᱩᱛᱚᱨ ᱥᱚᱝᱠᱨᱟᱢᱚᱱ ᱨᱳᱜᱽ ᱠᱟᱱᱟ, ᱡᱟᱦᱟᱸ ᱫᱚ ᱯᱳᱭᱞᱳ ᱛᱮᱫᱚ ᱯᱷᱩᱥᱯᱷᱩᱥ ᱨᱮ ᱥᱚᱝᱠᱨᱟᱢᱚᱱ ᱦᱩᱭᱩᱜᱼᱟ᱾ ᱯᱳᱭᱞᱳ ᱛᱮ ᱥᱟᱵ ᱧᱟᱢ ᱞᱮᱱᱠᱷᱟᱱ ᱟᱨ ᱱᱤᱭᱚᱢᱤᱛᱚ ᱥᱠᱨᱤᱱᱤᱝ ᱥᱟᱶᱛᱮ ᱩᱥᱟᱹᱨᱟ ᱪᱤᱠᱤᱛᱥᱟ ᱦᱩᱭ ᱞᱮᱱᱠᱷᱟᱱ ᱡᱚᱠᱠᱷᱟᱣᱟᱜ ᱴᱨᱟᱠ ᱠᱚ ᱟᱴᱚᱠᱚᱜᱼᱟ᱾ ᱡᱚᱠᱠᱷᱟ ᱫᱚ ᱦᱤᱸᱥᱤᱫ ᱛᱟᱞᱟᱛᱮ ᱩᱪᱟᱹᱲ ᱱᱟᱪᱟᱲᱚᱜᱼᱟ᱾ ᱡᱚᱠᱷᱚᱱ ᱥᱚᱝᱠᱨᱟᱢᱚᱱ ᱥᱮ ᱡᱚᱠᱠᱷᱟ ᱟᱡᱟᱨ ᱦᱚᱲ ᱠᱷᱩᱜ ᱟᱹᱪᱷᱤᱢ ᱟᱨ ᱠᱟᱛᱷᱟᱭ ᱨᱚᱲ ᱞᱮᱠᱷᱟᱱ ᱦᱩᱭᱩᱜᱼᱟ᱾ ᱱᱚᱣᱟ ᱟᱡᱟᱨ ᱫᱚ ᱡᱚᱱᱚᱵᱚᱦᱩᱞ ᱮᱞᱟᱠᱟ ᱨᱮ ᱢᱤᱫᱴᱟᱝ ᱥᱟᱸᱜᱮ ᱜᱟᱹᱨᱩᱢ ᱦᱚᱲ ᱛᱟᱞᱟᱨᱮ ᱟᱹᱰᱤ ᱩᱥᱟᱹᱨᱟ ᱜᱮ ᱪᱷᱟᱨᱟᱜᱼᱟ, ᱡᱟᱦᱟᱸ ᱫᱚ ᱴᱮᱠᱟᱣ ᱫᱟᱨᱟᱢ ᱥᱚᱢᱵᱷᱚᱵ ᱵᱟᱝ ᱦᱩᱭᱩᱜᱼᱟ᱾ ᱡᱚᱠᱠᱷᱟ ᱟᱡᱟᱨ ᱴᱮᱠᱟᱣ ᱫᱟᱨᱟᱢ ᱦᱩᱭᱩᱜ ᱠᱷᱟᱱ ᱵᱷᱟᱜᱮ ᱥᱟᱥᱛᱷᱚᱠᱚᱨ ᱚᱵᱷᱵᱟᱥ ᱥᱮ ᱦᱩᱭᱩᱜᱼᱟ᱾ ᱱᱤᱭᱚᱢᱤᱛᱚ ᱥᱟᱵᱟᱱ ᱟᱛᱮᱫ ᱛᱤ ᱟᱹᱨᱩᱵ ᱥᱟᱯᱷᱟᱭ ᱦᱩᱭᱩᱜᱼᱟ᱾ ᱱᱟᱣᱟ ᱥᱚᱦᱚᱡ ᱚᱵᱷᱵᱟᱥ ᱡᱚᱠᱠᱷᱟ ᱟᱨ ᱮᱴᱟᱜ ᱮᱴᱟᱜ ᱥᱚᱝᱠᱨᱟᱢᱚᱱ ᱢᱮᱱᱛᱮ ᱫᱚ ᱟᱡᱟᱨ ᱩᱪᱟᱹᱲ ᱱᱟᱪᱟᱲ ᱥᱮ ᱪᱷᱟᱨᱟᱣ ᱠᱷᱚᱱ ᱴᱮᱠᱟᱣ ᱫᱟᱨᱟᱢ ᱥᱮ ᱥᱚᱯᱚᱦᱚᱫ ᱟᱹᱱᱤᱡᱚᱜᱼᱟ᱾ ᱠᱷᱩᱜ ᱟᱹᱪᱷᱤᱢ ᱚᱠᱛᱮ ᱥᱟᱨᱟ ᱜᱷᱟᱹᱲᱤᱡ ᱜᱮ ᱴᱤᱥᱩ ᱨᱩᱢᱟᱞ ᱵᱟᱝᱠᱷᱟᱱ ᱛᱤ ᱛᱟᱞᱠᱷᱟ ᱵᱟᱝᱠᱷᱟᱱ ᱛᱤ ᱞᱩᱞᱦᱟᱹ ᱛᱮ ᱟᱢᱟᱜ ᱢᱚᱪᱟ ᱞᱩᱛᱩᱨ ᱮᱥᱮᱫ ᱫᱚᱦᱚᱭ ᱢᱮ᱾ ᱱᱚᱣᱟᱛᱮ ᱵᱮᱠᱴᱮᱨᱤᱭᱟ ᱡᱟᱸᱜᱮ ᱫᱟᱨᱟᱢ ᱥᱮ ᱮᱴᱟᱜ ᱮᱴᱟᱜ ᱦᱚᱲ ᱴᱷᱮᱱ ᱪᱷᱟᱨᱟᱣ ᱠᱷᱚᱱᱮ ᱴᱮᱠᱟᱣ ᱫᱟᱨᱟᱢ ᱫᱟᱲᱮᱭᱟᱜᱼᱟ᱾ ᱴᱤᱠᱟ ᱦᱟᱛᱟᱣ ᱛᱟᱦᱮᱱ ᱠᱷᱟᱱ ᱡᱚᱠᱠᱷᱟ ᱥᱚᱝᱠᱨᱟᱢᱚᱱ ᱨᱮᱭᱟᱜ ᱡᱷᱩᱸᱠᱤ ᱠᱷᱚᱱ ᱟᱹᱰᱤ ᱜᱟᱱ ᱠᱚᱢ ᱫᱟᱲᱮᱭᱟᱜᱼᱟ᱾ ᱴᱤᱠᱟ ᱡᱚᱠᱠᱷᱟ ᱥᱟᱶᱛᱮ ᱮᱴᱟᱜ ᱨᱳᱜᱽ ᱟᱡᱟᱨ ᱵᱤᱨᱩᱫᱽ ᱨᱮᱦᱚᱸ ᱥᱩᱨᱚᱠᱷᱤᱭᱟᱹ ᱞᱟᱹᱜᱤᱫ ᱨᱳᱜᱽ ᱯᱨᱚᱛᱤᱨᱳᱫᱷ ᱠᱷᱚᱢᱚᱛᱟ ᱥᱮ ᱰᱷᱮᱨ ᱫᱟᱲᱮᱭᱟᱜᱼᱟᱭ᱾ ᱡᱚᱠᱠᱷᱟ ᱫᱚ ᱴᱮᱠᱟᱣ ᱫᱟᱨᱟᱢ ᱜᱟᱱᱚᱜᱼᱟ ᱟᱨ ᱪᱤᱠᱤᱛᱥᱟ ᱦᱚᱸ ᱜᱟᱱᱚᱜᱼᱟ᱾